ᱡᱚᱛᱚ ᱜᱮ ᱡᱚᱦᱟᱨ᱾ ᱟᱨ ᱛᱮᱦᱮᱧ ᱫᱚ ᱪᱟᱞᱟᱜ ᱦᱩᱭᱩᱜ ᱠᱟᱱᱟ ᱢᱟᱥᱟᱱᱡᱳᱲ ᱰᱮᱢ, ᱡᱟᱦᱟᱸ ᱫᱚ ᱫᱩᱢᱠᱟ ᱨᱮ ᱢᱮᱱᱟᱜᱼᱟ᱾ ᱟᱨ ᱱᱤᱭᱟᱹ ᱢᱟᱥᱟᱱᱡᱳᱲ ᱰᱮᱢ ᱨᱮ ᱟᱹᱰᱤ ᱜᱟᱱ ᱰᱤᱥᱴᱨᱤᱠ ᱦᱚᱲ ᱠᱚ ᱪᱟᱞᱟᱜᱼᱟ, ᱛᱚ ᱚᱸᱰᱮ ᱜᱮ ᱪᱟᱞᱟᱜ ᱦᱩᱭᱩᱜ ᱠᱟᱱᱟ ᱛᱮᱦᱮᱧ ᱫᱚ᱾ ᱛᱚ ᱮᱠᱷᱚᱱ ᱢᱟᱥᱟᱱᱡᱳᱲ ᱛᱤᱭᱳᱜ ᱛᱤᱭᱳᱜ ᱨᱮᱱᱟᱜ ᱨᱟᱥᱛᱟ ᱨᱮᱱᱟᱜ ᱚᱱᱠᱟ ᱪᱤᱛᱟᱹᱨ ᱢᱮᱱᱟᱜᱼᱟ᱾ ᱛᱚ ᱦᱟᱱᱛᱮ ᱱᱟᱛᱮ ᱵᱩᱨᱩ ᱢᱮᱱᱟᱜᱼᱟ, ᱥᱟᱭᱤᱰ ᱨᱮ ᱰᱟᱦᱟᱨ ᱢᱮᱱᱟᱜᱼᱟ, ᱟᱹᱰᱤ ᱢᱚᱡᱽ ᱜᱮ ᱰᱟᱦᱟᱨ ᱫᱚ ᱢᱮᱱᱟᱜᱼᱟ᱾ ᱛᱚ ᱱᱚᱜᱼᱚᱭ ᱛᱤᱭᱳᱜ ᱴᱷᱤᱠ ᱠᱟᱱᱟ, ᱟᱨ ᱠᱤᱪᱷᱩ ᱠᱷᱚᱱ ᱜᱮ ᱢᱟᱥᱟᱱᱡᱳᱲ ᱨᱮᱱᱟᱜ ᱯᱩᱨᱟᱹ ᱵᱷᱤᱭᱩ ᱦᱤᱡᱩᱜ ᱠᱟᱱᱟ᱾ ᱱᱚᱜᱼᱚᱭ ᱩᱱᱠᱩ ᱰᱤᱥᱴᱨᱤᱠ ᱠᱚ ᱪᱟᱞᱟᱣ ᱞᱮᱱᱟ, ᱚᱱᱟ ᱫᱚ ᱞᱟᱛᱟᱨ ᱥᱮᱫ ᱠᱚ ᱯᱷᱮᱰᱚᱜ ᱠᱟᱱᱟ ᱠᱚ᱾ ᱟᱨ ᱱᱚᱝᱠᱟ ᱞᱮᱠᱟ ᱰᱟᱦᱟᱨ ᱫᱚ ᱟᱹᱰᱤ ᱢᱚᱡᱽ ᱩᱥᱩᱞ ᱩᱥᱩᱞ ᱰᱟᱦᱟᱨ ᱫᱚ ᱢᱮᱱᱟᱜᱼᱟ᱾ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱚᱝᱠᱟᱛᱮ ᱜᱟᱹᱰᱤ ᱠᱚ ᱫᱚᱦᱚ ᱠᱟᱫᱟ ᱪᱟᱨ ᱪᱟᱠᱟ ᱢᱤᱫ ᱥᱮᱫ ᱨᱮ᱾ ᱛᱚ ᱱᱩᱠᱩ ᱫᱚ ᱡᱚᱛᱚ ᱠᱚ ᱪᱟᱞᱟᱣ ᱠᱟᱱᱟ ᱯᱤᱠᱱᱤᱠᱚᱜ, ᱞᱟᱛᱟᱨ ᱥᱮᱫ ᱨᱮ ᱯᱤᱠᱱᱤᱠ ᱨᱮᱱᱟᱜ ᱥᱯᱚᱴ ᱢᱮᱱᱟᱜᱼᱟ, ᱚᱱᱛᱮ ᱨᱮᱠᱚ ᱯᱤᱠᱱᱤᱠᱚᱜ ᱠᱟᱱᱟ᱾ ᱟᱨ ᱥᱟᱭᱤᱰ ᱨᱮᱫᱚ ᱱᱤᱛᱚᱜ ᱫᱚ ᱯᱟᱨᱠᱤᱝ ᱢᱮᱱᱟᱜᱼᱟ, ᱫᱚ ᱵᱟᱹᱱᱩᱜᱼᱟ, ᱰᱟᱦᱟᱨ ᱟᱹᱰᱤ ᱜᱮ ᱛᱤᱸᱜᱩ ᱠᱟᱫᱟ ᱜᱟᱹᱰᱤ ᱠᱚᱫᱚ᱾ ᱱᱚᱜᱼᱚ ᱱᱚᱝᱠᱟ᱾ ᱛᱚ ᱚᱸᱰᱮ ᱜᱟᱹᱰᱤ ᱛᱤᱸᱜᱩ ᱠᱟᱛᱮ ᱟᱵᱚ ᱚᱱᱛᱮ ᱜᱮᱵᱚᱱ ᱪᱟᱞᱟᱜᱼᱟ᱾ ᱛᱚ ᱱᱚᱜᱼᱚᱭ ᱱᱚᱛᱮᱱᱟᱜ ᱥᱤᱱ ᱫᱚ, ᱡᱟᱦᱟᱸ ᱵᱨᱤᱡᱽ ᱫᱚ, ᱚᱱᱟ ᱵᱨᱤᱡᱽ ᱫᱚ ᱱᱤᱭᱟᱹ ᱠᱟᱱᱟ, ᱱᱤᱭᱟᱹ ᱜᱮ ᱢᱟᱥᱟᱱᱡᱳᱲ ᱡᱟᱦᱟᱸ ᱛᱚᱞ ᱢᱮᱱᱟᱜᱼᱟ, ᱚᱱᱟ ᱛᱚᱞ ᱵᱨᱤᱡᱽ ᱠᱟᱱᱟ᱾ ᱛᱚ ᱱᱚᱣᱟ ᱛᱚᱞ ᱵᱨᱤᱡᱽ ᱨᱮ ᱱᱚᱜᱼᱚ ᱱᱚᱝᱠᱟ ᱪᱤᱛᱟᱹᱨ, ᱚᱱᱠᱟ ᱠᱩᱣᱟᱥᱟ ᱠᱩᱣᱟᱥᱟ ᱵᱷᱟᱵᱽ ᱢᱮᱱᱟᱜᱼᱟ, ᱦᱟᱱᱛᱮ ᱱᱟᱛᱮ ᱨᱤᱢᱤᱞ ᱠᱟᱫᱟᱭ᱾ ᱛᱚ ᱵᱮᱥ, ᱟᱹᱰᱤ ᱱᱟᱯᱟᱭ ᱜᱮ ᱟᱹᱭᱠᱟᱹᱜ ᱠᱟᱱᱟ ᱵᱚᱞᱮ᱾ ᱛᱚ ᱟᱯᱮ ᱡᱟᱦᱟᱸ ᱛᱤᱥ ᱯᱮ ᱦᱮᱡ ᱞᱮᱱᱠᱷᱟᱡ ᱚᱸᱰᱮ ᱯᱮ ᱵᱩᱡᱷᱟᱹᱣᱟ ᱡᱮ ᱛᱤᱱᱟᱹᱜ᱾ ᱤᱭᱟᱹ ᱫᱮᱠᱷᱚ, ᱱᱚᱜᱼᱚᱭ ᱢᱟᱥᱟᱱᱡᱳᱲ ᱯᱮ ᱧᱮᱞ ᱮᱫᱟ, ᱯᱩᱨᱟᱹ ᱧᱩᱛ ᱛᱚ᱾ ᱚᱸᱰᱮ ᱯᱤᱥᱴᱤ ᱜᱮ ᱢᱮᱱᱟᱜ ᱠᱚᱣᱟ, ᱚᱸᱰᱮ ᱛᱷᱚᱲᱟ ᱜᱟᱹᱰᱤ ᱢᱮᱱᱟᱜᱼᱟ, ᱚᱸᱰᱮ ᱯᱤᱥᱴᱤ ᱠᱟᱱᱟ᱾ ᱟᱫᱚ ᱯᱩᱨᱟᱹ ᱧᱩᱛ, ᱟᱫᱚ ᱯᱩᱨᱟᱹ ᱫᱷᱩᱯ ᱜᱮ ᱫᱷᱩᱯ᱾ ᱟᱨ ᱱᱤᱭᱟᱹ ᱥᱟ ᱯᱟᱥᱴᱟ, ᱟᱨᱮ ᱵᱷᱟᱭ, ᱠᱮᱢᱮᱨᱟ ᱛᱚ ᱵᱟᱨᱚᱴᱟ ᱵᱟᱡᱟᱣ ᱮᱱᱟ᱾ ᱯᱩᱨᱟᱹ ᱫᱟᱜ ᱟᱨ ᱫᱟᱜ, ᱱᱚᱛᱮ ᱛᱷᱚᱲᱟᱧ ᱩᱫᱩᱜ ᱞᱮᱜᱮ, ᱧᱮᱞ ᱯᱮ᱾ ᱟᱨᱮ, ᱵᱟᱢ ᱧᱩᱨᱩ ᱞᱮᱱᱠᱷᱟᱱ ᱯᱩᱨᱟᱹ ᱪᱟᱞᱟᱜᱼᱟ ᱫᱟᱜ ᱨᱮ᱾ ᱛᱤ ᱦᱚᱸ, ᱛᱤ ᱨᱮᱭᱟᱲ ᱜᱮ ᱟᱹᱭᱠᱟᱹᱜ ᱠᱟᱱᱟ᱾ ᱟᱹᱰᱤ ᱞᱟᱹᱴᱩ ᱜᱟᱹᱰᱭᱟᱹ ᱧᱮᱞᱚᱜ ᱠᱟᱱᱟ᱾ ᱜᱟᱹᱰᱭᱟᱹ ᱧᱮᱞ ᱯᱮ, ᱜᱟᱹᱰᱭᱟᱹ᱾ ᱪᱮᱫ ᱠᱚ ᱢᱮᱛᱟᱜᱼᱟ, ᱢᱟᱥᱟᱱᱡᱳᱲ ᱜᱟᱹᱰᱭᱟᱹ᱾ ᱱᱚᱰᱮ ᱜᱟᱹᱰᱭᱟᱹ ᱵᱤᱥᱴᱤ ᱞᱟᱹᱜᱤᱫ ᱛᱮᱫᱚ ᱟᱹᱰᱤ ᱟᱸᱴ ᱜᱮ ᱱᱤᱭᱟᱹ ᱫᱚ ᱯᱚᱯᱩᱞᱟᱨ ᱜᱮᱭᱟ᱾ ᱯᱟᱨᱚᱢ ᱜᱟᱹᱰᱤ ᱯᱩᱨᱟᱹ ᱧᱩᱛ᱾ ᱴᱷᱤᱠ ᱜᱮᱭᱟ, ᱱᱤᱭᱟᱹ ᱧᱩᱛ ᱛᱮᱜᱮ ᱦᱟᱱᱛᱮ ᱢᱤᱫᱴᱮᱱ ᱯᱟᱦᱟᱲ ᱢᱮᱱᱟᱜᱼᱟ, ᱟᱯᱮ ᱧᱮᱞ ᱠᱟᱜ ᱠᱷᱟᱡ ᱧᱮᱞ ᱯᱮ, ᱟᱨ ᱧᱮᱞ ᱞᱮᱠᱷᱟᱡ ᱫᱚ ᱵᱷᱟᱜᱮ ᱜᱮ᱾ ᱮᱠᱫᱚᱢ ᱡᱟᱛᱮ ᱡᱟᱦᱟᱱᱟᱜ ᱡᱩᱫᱤ ᱵᱷᱩᱞ ᱦᱩᱭ ᱞᱮᱱ ᱠᱷᱟᱡ ᱟᱹᱞᱤᱧ ᱯᱮ ᱤᱠᱟᱹ ᱠᱟᱹᱞᱤᱧᱟ᱾ ᱟᱹᱞᱤᱧ ᱫᱚᱞᱤᱧ ᱤᱠᱟᱹ ᱜᱮᱭᱟ᱾ ᱦᱳᱭ, ᱟᱨ ᱩᱱᱠᱩ ᱚᱱᱠᱟᱛᱮ ᱴᱤᱭᱟᱯ ᱜᱮᱠᱚ ᱩᱰᱟᱹᱣ ᱵᱟᱲᱟᱭ ᱠᱟᱱᱟ, ᱪᱤᱴᱤ ᱵᱟᱲᱟᱭ ᱠᱟᱱᱟ᱾ ᱛᱚ ᱱᱚᱜᱼᱚᱭ ᱱᱚᱛᱮ ᱱᱚᱝᱠᱟ, ᱟᱨ ᱟᱹᱞᱤᱧ ᱡᱩᱫᱤ ᱢᱮᱱᱟ ᱞᱤᱧᱟ ᱚᱠᱚᱭ ᱪᱮᱫ ᱞᱮᱠᱟ ᱡᱷᱚᱜᱽᱲᱟ ᱠᱟᱱᱟ ᱥᱮ ᱚᱠᱚᱭ ᱠᱟᱱᱟ ᱠᱤᱱ, ᱛᱚ ᱟᱹᱞᱤᱧᱟᱜ ᱢᱮᱱᱟ ᱱᱚᱜᱼᱚᱭ ᱛᱟᱹᱞᱤᱧ ᱯᱩᱨᱟᱹ 12ᱴᱟ ᱵᱟᱡᱟᱣ ᱠᱟᱱ ᱛᱟᱹᱞᱤᱧᱟ᱾ ᱦᱳᱭ, ᱧᱮᱞ ᱯᱮ ᱡᱚᱛᱚ ᱜᱮ᱾ ᱦᱚᱸ, ᱱᱤᱭᱟᱹ ᱢᱤᱫᱴᱮᱱ ᱜᱟᱹᱰᱤ᱾ ᱯᱷᱳᱱ ᱫᱚ ᱚᱠᱚᱭ ᱨᱮᱭᱟ? ᱯᱷᱳᱱ ᱫᱚ ᱢᱮᱱᱟᱜ ᱜᱮᱭᱟ ᱡᱮ ᱱᱚᱰᱮ ᱞᱤᱧ ᱫᱮᱡᱚᱜᱼᱟ, ᱠᱤᱱᱛᱩ ᱯᱚᱭᱥᱟ ᱵᱟᱹᱱᱩᱜ ᱛᱟᱹᱞᱤᱧᱟ᱾ ᱦᱮᱸ ᱥᱮ? ᱟᱨ ᱱᱤᱭᱟᱹ ᱜᱮ, ᱟᱨ ᱱᱚᱰᱮᱱᱟᱜ ᱢᱮᱱ ᱫᱚ ᱪᱮᱫ ᱠᱟᱱᱟ? ᱟᱨ ᱚᱱᱛᱮ ᱪᱚᱞᱚᱧ ᱩᱫᱩᱜ ᱯᱮ ᱜᱮ᱾ ᱱᱚᱛᱮ ᱯᱮ ᱧᱮᱞ ᱫᱟᱲᱮᱭᱟᱜ ᱠᱟᱱᱟ, ᱤᱧ ᱩᱫᱩᱜ ᱯᱮ ᱠᱟᱱᱟ ᱱᱚᱛᱮ᱾ ᱢᱤᱫᱴᱮᱱ ᱨᱳᱰ ᱞᱟᱜᱟᱣ ᱢᱮᱱᱟᱜᱼᱟ, ᱱᱚᱛᱮ ᱢᱤᱫᱴᱮᱱ ᱨᱳᱰ ᱢᱮᱱᱟᱜᱼᱟ, ᱪᱟᱞᱟᱣ ᱠᱟᱱᱟ ᱱᱤᱭᱟᱹ ᱨᱳᱰ ᱫᱚ ᱱᱚᱛᱮ᱾ ᱟᱨ ᱱᱚᱰᱮ ᱟᱹᱰᱤ ᱜᱟᱱ ᱴᱤᱭᱟ ᱯᱟᱹᱠᱷᱤ ᱢᱮᱱᱟᱜ ᱠᱚᱣᱟ ᱚᱱᱟ ᱫᱟᱨᱮ ᱨᱮ᱾ ᱵᱟᱦᱨᱮ ᱫᱚ ᱵᱟᱠᱚ ᱧᱮᱞᱚᱜ ᱠᱟᱱᱟ, ᱠᱤᱱᱛᱩ ᱤᱧ ᱫᱚᱧ ᱧᱮᱞ ᱧᱟᱢᱮᱫ ᱠᱚᱣᱟ᱾ ᱱᱚᱛᱮ ᱱᱩᱭ ᱢᱤᱫᱴᱮᱱ ᱱᱚᱝ ᱠᱟᱛᱮ, ᱟᱨ ᱦᱟᱸᱰᱮ ᱯᱩᱨᱟᱹᱯᱩᱨᱤ ᱥᱨᱤᱥᱴᱤ ᱨᱮᱱᱟᱜ ᱜᱟᱹᱰᱤ ᱨᱮᱱᱟᱜ ᱵᱷᱤᱲ ᱢᱮᱱᱟᱜᱼᱟ᱾ ᱚᱱᱛᱮ ᱮᱠᱴᱩ ᱢᱮᱞᱟ ᱞᱮᱠᱟ ᱧᱚᱜ ᱫᱷᱟᱨᱟ ᱢᱮᱱᱟᱜᱼᱟ᱾ ᱱᱤᱭᱟᱹ ᱥᱟᱭᱤᱰ ᱢᱤᱫᱴᱮᱱ ᱯᱟᱦᱟᱲ ᱢᱮᱱᱟᱜᱼᱟ, ᱟᱨ ᱱᱤᱭᱟᱹ ᱥᱟᱭᱤᱰ ᱢᱤᱫᱴᱮᱱ ᱯᱟᱦᱟᱲ, ᱟᱨ ᱚᱱᱟ ᱛᱟᱞᱟᱨᱮ ᱢᱤᱫᱴᱮᱱ ᱜᱟᱰᱟ ᱞᱮᱠᱟ, ᱢᱟᱱᱮ ᱜᱟᱰᱟ ᱠᱟᱱ ᱜᱮᱭᱟ᱾ ᱟᱨ ᱦᱳᱭ, ᱚᱱᱟ ᱠᱚ ᱛᱚᱞ ᱠᱟᱜ, ᱱᱤᱭᱟᱹ ᱜᱮᱠᱚ ᱢᱮᱛᱟᱜᱼᱟ ᱢᱟᱥᱟᱱᱡᱳᱲ ᱰᱮᱢ᱾ ᱦᱮᱸ? ᱢᱤᱫᱴᱮᱱ ᱥᱮᱴ᱾ ᱯᱷᱟᱥᱴ ᱴᱟᱭᱤᱢ ᱤᱧ ᱦᱤᱡᱩᱜ ᱠᱟᱱᱟ, ᱤᱧ ᱫᱚ ᱱᱤᱭᱟᱹ ᱞᱟᱦᱟ ᱨᱮ ᱢᱤᱫ ᱫᱷᱟᱣ ᱤᱧ ᱦᱮᱡ ᱞᱮᱱᱟ᱾ ᱴᱷᱤᱠ ᱜᱮᱭᱟ, ᱧᱟᱯᱟᱢ ᱟᱵᱚᱱ ᱟᱵᱟᱨ ᱱᱚᱝᱠᱟ ᱜᱮ᱾ ᱱᱮᱥ ᱫᱚ ᱰᱤᱥᱴᱨᱤᱠ ᱢᱮᱱ ᱞᱮᱱᱟ ᱡᱮ ᱱᱚᱰᱮ ᱰᱤᱥᱴᱨᱤᱠ ᱦᱤᱡᱩᱜ ᱦᱩᱭᱩᱜᱼᱟ, ᱠᱤᱱᱛᱩ ᱰᱤᱥᱴᱨᱤᱠ ᱵᱟᱝ ᱦᱮᱡ ᱦᱩᱭ ᱞᱮᱱᱟ᱾ ᱟᱨ ᱱᱮᱥ ᱫᱚ ᱤᱧ ᱫᱚ ᱰᱤᱥᱴᱨᱤᱠ ᱫᱚ ᱵᱟᱹᱧ ᱰᱤᱥᱴᱨᱤᱠ ᱠᱟᱱᱟ᱾ ᱛᱚ ᱴᱷᱤᱠ ᱜᱮᱭᱟ, ᱧᱟᱯᱟᱢ ᱟᱵᱚᱱ ᱟᱨᱚ᱾ ᱛᱚᱵᱮ ᱡᱚᱦᱟᱨ ᱜᱮ, ᱨᱮᱭᱟᱲ ᱜᱮ᱾